ᱡᱚᱦᱟᱨ, ᱟᱹᱰᱤ ᱫᱤᱱ ᱯᱚᱨᱮᱧ ᱦᱮᱡ ᱮᱱᱟ᱾ ᱤᱧ ᱜᱮ ᱵᱷᱤᱢ ᱥᱚᱨᱮᱱ, ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱨᱮ ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱤᱦᱤᱧ ᱵᱚᱱ ᱜᱟᱞᱚᱪ ᱜᱚᱴᱟᱭᱟ ᱡᱟᱦᱟᱸ ᱫᱚ ᱟᱵᱚᱣᱟᱜ ᱠᱟᱥᱴ ᱤᱫᱤ ᱠᱟᱛᱮ᱾ ᱟᱵᱚ ᱢᱤᱫᱴᱟᱝ ᱧᱩᱛᱩᱢ ᱛᱮ ᱩᱯᱨᱩᱢ ᱪᱮᱫᱟᱜ ᱵᱟᱹᱱᱩᱜ ᱵᱚᱱᱟ? ᱦᱳᱭ, ᱢᱟᱱᱮ ᱟᱹᱫᱤᱵᱟᱹᱥᱤ ᱠᱷᱟᱱ ᱟᱹᱫᱤᱵᱟᱹᱥᱤ ᱜᱮ, ᱢᱟᱱᱮ ᱠᱟᱜᱚᱡᱽ ᱨᱮᱦᱚᱸ ᱦᱩᱭᱩᱜ ᱫᱚᱨᱠᱟᱨ, ᱦᱮᱸ, ᱢᱚᱣᱠᱷᱤᱠ ᱨᱮᱦᱚᱸ, ᱟᱞᱳᱪᱚᱱᱟ ᱵᱤᱥᱚᱭ ᱨᱮᱦᱚᱸ, ᱯᱮᱯᱟᱨ ᱨᱮᱦᱚᱸ, ᱱᱤᱭᱩᱡᱽ ᱨᱮᱦᱚᱸ, ᱡᱚᱛᱚ ᱡᱟᱭᱜᱟ ᱨᱮᱜᱮ, ᱢᱟᱱᱮ ᱞᱳᱱ ᱨᱮᱦᱚᱸ, ᱵᱮᱝᱠ ᱨᱮᱦᱚᱸ, ᱟᱢᱟᱜ ᱮᱱᱤ ᱯᱮᱯᱟᱨᱥ, ᱮᱱᱤ ᱰᱚᱠᱩᱢᱮᱱᱴᱥ, ᱮᱱᱤ ᱢᱟᱱᱮ ᱡᱟᱭᱜᱟ ᱨᱮᱜᱮ, ᱮᱱᱤ ᱯᱞᱮᱥ ᱨᱮᱜᱮ, ᱡᱚᱛᱚ ᱡᱟᱭᱜᱟ ᱨᱮ, ᱜᱚᱵᱷᱢᱮᱱᱴᱟᱜ, ᱱᱚᱱ ᱜᱚᱵᱷᱢᱮᱱᱴᱟᱜ, ᱡᱚᱛᱚ ᱞᱮᱠᱟᱱ ᱡᱟᱭᱜᱟ ᱨᱮᱜᱮ ᱢᱤᱫ ᱧᱩᱛᱩᱢ ᱛᱮ ᱩᱯᱨᱩᱢ ᱵᱮᱱᱟᱜ ᱵᱟᱹᱱᱩᱜ ᱵᱚᱱᱟ᱾ ᱪᱮᱫᱟᱜ? ᱪᱮᱫᱟᱜ ᱵᱟᱹᱱᱩᱜ ᱵᱚᱱᱟ? ᱧᱮᱞ ᱟᱵᱚᱱ, ᱢᱟᱱᱮ ᱪᱮᱫ ᱞᱮᱠᱟ ᱧᱩᱛᱩᱢ, ᱜᱚᱵᱷᱢᱮᱱᱴ ᱪᱮᱫ ᱞᱮᱠᱟ, ᱱᱤᱭᱟᱹ ᱪᱮᱫ ᱠᱟᱱᱟ, ᱪᱮᱫ ᱨᱚᱬᱚᱱᱤᱛᱤ ᱢᱮᱱᱟᱜᱼᱟ, ᱥᱮ ᱪᱮᱫ ᱟᱵᱚ ᱢᱟᱱᱮ ᱰᱮᱢᱮᱡᱽ ᱵᱚᱱ ᱞᱟᱹᱜᱤᱫ, ᱥᱮ ᱟᱵᱚ ᱠᱚᱢᱡᱩᱨᱤ ᱵᱚᱱ ᱞᱟᱹᱜᱤᱫ, ᱥᱮ ᱟᱵᱚᱣᱟᱜ ᱱᱚᱝᱠᱟ ᱡᱟᱹᱛ ᱠᱟᱥᱴ ᱢᱤᱫᱴᱮᱱ ᱪᱷᱤᱱᱱᱚ ᱵᱷᱤᱱᱱᱚᱭ ᱞᱟᱹᱜᱤᱫ, ᱦᱟᱹᱴᱤᱧ ᱪᱟᱵᱟᱭ ᱞᱟᱹᱜᱤᱫ ᱱᱚᱣᱟ ᱢᱤᱫᱴᱮᱱ ᱥᱤᱥᱴᱮᱢ᱾ ᱧᱮᱞ ᱢᱮ, ᱟᱵᱚ ᱡᱚᱛᱚ ᱦᱚᱲ ᱟᱹᱫᱤᱵᱟᱹᱥᱤ ᱠᱚ ᱢᱮᱛᱟ ᱵᱚᱱᱟ᱾ ᱟᱨ ᱟᱹᱫᱤᱵᱟᱹᱥᱤ ᱛᱟᱞᱟᱨᱮ ᱟᱹᱰᱤ ᱜᱚᱴᱟᱝ ᱢᱮᱱᱟᱜ ᱵᱚᱱᱟ, ᱳᱨᱟᱣ, ᱥᱟᱱᱛᱟᱞ, ᱦᱳ, ᱢᱩᱱᱰᱟ, ᱟᱨᱦᱚᱸ ᱮᱢᱟᱱ ᱛᱮᱭᱟᱱ ᱠᱚ ᱢᱮᱱᱟᱜ ᱠᱚᱣᱟ᱾ ᱛᱚ ᱱᱚᱜᱼᱚ ᱱᱚᱝᱠᱟ ᱟᱹᱫᱤᱵᱟᱹᱥᱤ ᱢᱤᱫᱴᱮᱡ ᱧᱩᱛᱩᱢ ᱛᱮ ᱪᱮᱫᱟᱜ ᱵᱟᱹᱱᱩᱜ ᱵᱚᱱᱟ? ᱧᱮᱞᱟᱵᱚᱱ ᱱᱚᱰᱮ ᱡᱩᱫᱤ ST, ᱚᱠᱟ ᱨᱮᱫᱚ ᱥᱤᱰᱩᱞ ᱴᱨᱟᱭᱤᱵᱽ, ᱚᱠᱟ ᱨᱮᱫᱚ ᱟᱹᱫᱤᱵᱟᱹᱥᱤ, ᱴᱷᱤᱠ ᱜᱮᱭᱟ, ᱥᱤᱰᱩᱞ ᱴᱨᱟᱭᱤᱵᱽ ᱤᱝᱞᱤᱥ ᱛᱮ ᱥᱤᱰᱩᱞ ᱴᱨᱟᱭᱤᱵᱽ ᱟᱨ ᱦᱤᱱᱫᱤ ᱛᱮ ᱥᱮ ᱵᱟᱝ ᱟᱵᱚᱣᱟᱜ ᱫᱮᱥᱤᱭᱚ ᱞᱮᱝᱜᱩᱭᱮᱡᱽ ᱛᱮ ᱟᱵᱚᱣᱟᱜ ᱟᱹᱫᱤᱵᱟᱹᱥᱤ, ᱢᱮᱱᱠᱷᱟᱱ ᱯᱮᱯᱟᱨ ᱜᱚᱵᱷᱢᱮᱱᱴᱟᱜ ᱠᱟᱜᱚᱡᱽ ᱨᱮᱢ ᱧᱮᱞ ᱞᱮᱠᱷᱟᱱ ᱩᱯᱚᱡᱟᱹᱛᱤ, ᱦᱮᱸ, ᱛᱚᱯᱚᱥᱤᱞᱤ ᱩᱯᱚᱡᱟᱹᱛᱤ, ᱦᱮᱸ, ᱟᱨᱦᱚᱸ ᱚᱠᱟᱨᱮ, ᱱᱚᱛᱮ ᱫᱚ ᱟᱨᱦᱚᱸ ᱵᱚᱱᱚᱵᱟᱥᱤ, ᱦᱮᱸ, ᱟᱨᱦᱚᱸ ᱱᱚᱛᱮ ᱫᱚ ᱮᱴᱟᱜ ᱨᱮᱫᱚ, ᱟᱥᱟᱢ ᱨᱮᱫᱚ ᱪᱮᱫ ᱞᱮᱠᱟ ᱴᱤ ᱴᱨᱟᱭᱤᱵᱽ, ᱚᱸᱰᱮ ᱫᱚ ᱟᱹᱫᱤᱵᱟᱹᱥᱤ ᱜᱮᱠᱚ ᱵᱟᱝ ᱠᱟᱱᱟ ᱠᱚ, ᱢᱟᱱᱮ ST ᱜᱮᱠᱚ ᱵᱟᱝ ᱠᱟᱱᱟ ᱠᱚ᱾ ᱟᱨᱦᱚᱸ ᱚᱠᱟ ᱨᱮᱫᱚ ᱯᱤᱪᱷᱲᱟ ᱡᱟᱹᱛᱤ᱾ ᱛᱚ ᱦᱚᱸᱜᱼᱚ ᱱᱚᱝᱠᱟ ᱫᱚ ᱪᱮᱫᱟᱜ? ᱵᱚᱱᱚᱵᱟᱥᱤ, ᱩᱯᱚᱡᱟᱹᱛᱤ, ᱴᱤ ᱴᱨᱟᱭᱤᱵᱽ, ᱦᱮᱸ, ᱱᱚᱝᱠᱟ ᱯᱤᱪᱷᱲᱟ ᱡᱟᱹᱛᱤ, ᱱᱚᱝᱠᱟ ᱫᱚ ᱪᱮᱫᱟᱜ? ᱟᱵᱚ ᱵᱷᱟᱹᱭ, ᱟᱵᱚ ᱢᱤᱢᱤᱫᱴᱮᱱ ᱦᱚᱲ ᱠᱟᱱ ᱜᱮᱭᱟᱵᱚᱱ, ᱥᱟᱱᱛᱟᱞᱤ ᱛᱮ ᱨᱚᱲ ᱦᱚᱲ ᱠᱟᱱ ᱜᱮᱭᱟᱵᱚᱱ, ᱟᱵᱚ ᱡᱟᱦᱮᱨ ᱵᱚᱸᱜᱟ ᱦᱚᱲ ᱠᱟᱱ ᱜᱮᱭᱟᱵᱚᱱ, ᱢᱮᱱᱠᱷᱟᱱ ᱟᱵᱚᱣᱟᱜ ᱱᱚᱝᱠᱟᱱ ᱠᱳᱣᱟᱞᱤᱴᱤ, ᱢᱟᱱᱮ ᱡᱩᱫᱟᱹ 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 ᱧᱩᱛᱩᱢ ᱫᱚᱦᱚ ᱨᱮᱭᱟᱜ ᱠᱟᱨᱚᱱ ᱫᱚ ᱪᱮᱫ ᱠᱟᱱ ᱛᱟᱠᱚᱣᱟ ᱥᱚᱨᱠᱟᱨ ᱠᱚᱣᱟᱜ? ᱥᱚᱨᱠᱟᱨ ᱴᱷᱮᱱ ᱱᱤᱭᱟᱹ ᱠᱩᱠᱞᱤ ᱨᱮᱭᱟᱜ ᱠᱟᱛᱷᱟ ᱥᱮ, ᱟᱨ ᱟᱵᱚ ᱵᱤᱥᱮᱥ ᱠᱟᱛᱮ ᱫᱚ ᱪᱤᱱᱛᱟᱹ ᱨᱮᱭᱟᱜ ᱠᱟᱛᱷᱟ, ᱜᱩᱱᱟᱹᱱᱚᱜ ᱨᱮᱭᱟᱜ ᱠᱟᱛᱷᱟ, ᱡᱟᱦᱟᱸᱭ MLA, MP ᱠᱚ ᱢᱮᱱᱟᱜ ᱠᱚᱣᱟ ᱥᱮ ᱡᱟᱦᱟᱸᱭ ᱪᱮᱛᱟᱱ ᱞᱮᱵᱮᱞ ᱨᱮ ᱥᱮ ᱡᱚᱛᱚ ᱦᱚᱲ ᱜᱮ ᱪᱤᱱᱛᱟᱹ ᱨᱮᱭᱟᱜ ᱠᱟᱛᱷᱟ ᱡᱮ ᱱᱤᱭᱟᱹ ᱫᱚ ᱪᱮᱫᱟᱜ ᱱᱚᱝᱠᱟ ᱠᱚ ᱧᱩᱛᱩᱢ ᱠᱟᱜ ᱵᱚᱱᱟ? ᱜᱩᱱᱟᱹᱱᱚᱜ ᱨᱮᱭᱟᱜ ᱠᱟᱛᱷᱟ ᱠᱟᱱᱟ ᱪᱮ ᱵᱟᱝ? ᱤᱧᱟᱹᱜ ᱢᱮᱱ ᱨᱮᱫᱚ ᱢᱤᱫᱴᱮᱱ ᱜᱮ ᱩᱯᱨᱩᱢ ᱦᱩᱭᱩᱜ ᱫᱚᱨᱠᱟᱨ, ᱥᱤᱰᱩᱞ ᱴᱨᱟᱭᱤᱵᱽ ᱟᱨ ᱟᱹᱫᱤᱵᱟᱹᱥᱤ᱾ ᱩᱱᱟᱹᱜ ᱜᱟᱱ ᱯᱤᱪᱷᱲᱟ ᱡᱟᱹᱛᱤ, ᱩᱯᱚᱡᱟᱹᱛᱤ, ᱱᱚᱣᱟ ᱫᱚ ᱮᱠᱫᱚᱢ ᱢᱟᱱᱮ ᱜᱚᱵᱷᱢᱮᱱᱴ ᱥᱮᱫ ᱞᱮᱠᱟᱛᱮ, ᱯᱚᱞᱤᱴᱤᱠᱟᱞ ᱥᱮᱫ ᱞᱮᱠᱟᱛᱮ ᱢᱮᱱ ᱞᱮᱠᱷᱟᱡ ᱥᱮ ᱥᱚᱨᱠᱟᱨ ᱥᱮᱫ ᱞᱮᱠᱟᱛᱮ ᱢᱮᱱ ᱞᱮᱠᱷᱟᱡ ᱮᱢ, ᱛᱚ ᱱᱤᱭᱟᱹ ᱫᱚ ᱟᱵᱚ ᱢᱤᱫᱴᱮᱱ ᱢᱟᱱᱮ ᱦᱟᱹᱴᱤᱧ ᱵᱚᱱ ᱞᱮᱠᱟ, ᱢᱟᱱᱮ ᱦᱟᱹᱴᱤᱧ ᱵᱚᱱ ᱞᱮᱠᱟ, ᱢᱟᱱᱮ ᱦᱟᱹᱨᱤᱡ ᱛᱩᱨᱩᱡ᱾ ᱛᱚ ᱱᱚᱝᱠᱟ ᱵᱟᱝ ᱦᱩᱭ ᱫᱟᱲᱮᱭᱟᱜᱼᱟ ᱪᱮ, ᱡᱮ ᱟᱵᱚ ᱢᱤᱫᱴᱮᱡ ᱧᱩᱛᱩᱢ ᱨᱮᱜᱮ ᱠᱚ ᱟᱹᱜᱩ ᱞᱮᱵᱚᱱ ᱠᱷᱟᱡ, ᱟᱹᱫᱤᱵᱟᱹᱥᱤ ᱛᱚ ᱟᱹᱫᱤᱵᱟᱹᱥᱤ, ᱟᱹᱫᱤᱵᱟᱹᱥᱤ ᱢᱤᱫᱴᱮᱡ ᱜᱮ ᱧᱩᱛᱩᱢ, ᱥᱤᱰᱩᱞ ᱴᱨᱟᱭᱤᱵᱽ ᱟᱨ ᱟᱹᱫᱤᱵᱟᱹᱥᱤ᱾ ᱵᱮᱥ, ᱤᱧ ᱫᱚ ᱱᱤᱭᱟᱹ ᱜᱤᱧ ᱢᱮᱱᱫᱟ, ᱱᱤᱭᱟᱹ ᱢᱤᱫᱴᱮᱡ ᱧᱩᱛᱩᱢ ᱜᱮ ᱦᱩᱭ ᱦᱚᱪᱚᱣᱟᱱ᱾ ᱛᱚ ᱱᱚᱣᱟ ᱵᱤᱪᱟᱹᱨ ᱨᱮ ᱟᱯᱮ ᱪᱮᱫ ᱞᱮᱠᱟ ᱯᱮ ᱢᱮᱱᱮᱫᱼᱟ? ᱤᱧᱟᱹᱜ ᱵᱤᱪᱟᱹᱨ ᱟᱯᱮ ᱴᱷᱤᱠ ᱯᱮ ᱢᱚᱱᱮᱭᱮᱫᱼᱟ? ᱮᱱᱠᱷᱟᱱ ᱴᱷᱤᱠ ᱯᱮ ᱢᱚᱱᱮᱭᱮᱫ ᱠᱟᱱ ᱠᱷᱟᱱ ᱢᱤᱫᱴᱮᱱ ᱞᱟᱭᱤᱠ ᱟᱯᱮ, ᱤᱱᱟᱹᱠᱷᱟᱱᱤᱧ ᱵᱩᱡᱷᱟᱹᱣᱟ ᱡᱮ ᱟᱯᱮ ᱴᱷᱤᱠ ᱯᱮ ᱢᱚᱱᱮᱭᱮᱫᱼᱟ᱾ ᱟᱨ ᱠᱚᱢᱮᱱᱴᱥ ᱠᱟᱛᱮ ᱞᱟᱹᱭ ᱯᱮ ᱛᱤᱱᱟᱹᱜ ᱜᱟᱱ ᱴᱷᱤᱠ ᱤᱧ ᱢᱮᱱ ᱠᱮᱫᱟ᱾ ᱢᱩᱪᱟᱹᱫ ᱨᱮ ᱤᱧᱟᱹᱜ ᱱᱤᱭᱟᱹ ᱜᱮ ᱨᱤᱠᱩᱭᱮᱥᱴ, ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ ᱟᱨ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ ᱱᱤᱭᱟᱹ ᱵᱷᱤᱰᱤᱭᱳ᱾ ᱢᱟ ᱮᱱᱠᱷᱟᱱ ᱧᱟᱯᱟᱢ ᱵᱚᱱ ᱟᱨᱦᱚᱸ ᱫᱚᱥᱟᱨᱟᱜ ᱵᱷᱤᱰᱤᱭᱳ ᱨᱮ᱾